ᱜᱟᱛᱮ, ᱡᱤᱵᱚᱱ ᱨᱮ ᱱᱚᱝᱠᱟᱱ ᱚᱲᱟᱜ ᱨᱤᱱᱤᱡ ᱠᱩᱲᱤᱧ ᱯᱚᱴᱟᱣᱟᱱᱟ, ᱵᱮᱲᱮᱭᱟ ᱠᱩᱥᱤᱧ ᱵᱩᱡᱷᱟᱹᱣᱟ, ᱵᱮᱲᱮ ᱠᱩᱥᱤᱧ ᱵᱩᱡᱷᱟᱹᱣᱟ᱾ ᱥᱟᱞᱟ, ᱡᱟᱦᱟᱸ ᱥᱮᱱ ᱛᱮᱜᱮᱢ ᱦᱤᱡᱩᱜᱼᱟ, ᱡᱷᱟᱹᱱᱴᱤ ᱜᱮ ᱵᱟᱢ ᱧᱟᱢ ᱛᱟᱠᱚᱣᱟ, ᱡᱷᱟᱹᱱᱴᱤ ᱜᱮ ᱢᱚᱴᱷᱮ ᱵᱟᱢ ᱧᱟᱢᱟ᱾ ᱡᱟᱦᱟᱸ ᱨᱮᱜᱮᱢ ᱢᱚᱱᱮᱭᱟ, ᱚᱸᱰᱮ ᱜᱮᱢ ᱥᱚᱵᱚᱜ ᱵᱚᱞᱚᱱᱟ᱾ ᱢᱮᱱᱠᱷᱟᱱ ᱢᱤᱫᱴᱟᱝ ᱵᱚᱛᱚᱨᱤᱧ ᱵᱩᱡᱷᱟᱹᱣᱟ ᱵᱷᱟᱹᱭ, ᱭᱟ, ᱡᱟᱦᱟᱸ ᱥᱮᱱ ᱨᱮᱜᱮᱢ ᱦᱮᱡ ᱠᱟᱛᱮᱱᱮᱢ ᱰᱮᱵᱟᱨᱚᱜ, ᱚᱸᱰᱮ ᱜᱮᱭᱟᱭ ᱦᱮᱡ ᱧᱟᱢ ᱢᱮᱭᱟ ᱠᱚ ᱞᱮᱠᱟᱢ ᱵᱩᱡᱷᱟᱹᱣ ᱫᱚ᱾ ᱭᱟ, ᱜᱚᱴᱟ ᱯᱷᱟᱫᱟ ᱫᱚ ᱜᱚᱴᱟ ᱜᱮ ᱧᱮᱞ ᱧᱟᱢᱚᱜ ᱞᱮᱠᱟᱢ ᱧᱮᱞᱚᱜᱼᱟ᱾ ᱢᱮᱱᱠᱷᱟᱱ ᱢᱤᱫᱴᱟᱝ ᱠᱩᱥᱤ, ᱧᱟᱢ ᱢᱮᱭᱟ ᱠᱚ ᱡᱩᱫᱤ ᱱᱚᱝᱠᱟᱛᱮ ᱵᱟᱝᱠᱷᱟᱱ ᱱᱟᱝᱠᱟᱛᱮ, ᱱᱟᱝᱠᱟᱛᱮ ᱵᱟᱠᱷᱟᱱ ᱱᱟᱝᱠᱟᱛᱮ, ᱡᱟᱦᱟᱸ ᱞᱮᱠᱟ ᱛᱮᱜᱮ ᱟᱢ ᱫᱟᱹᱲ ᱯᱚᱪᱚᱡᱚᱜ ᱛᱟᱞᱟᱝᱟ᱾ ᱱᱩᱭ ᱠᱩᱲᱤ ᱫᱚ ᱮᱲᱮ ᱠᱤᱫᱤᱧᱟ ᱥᱮ ᱪᱮᱫ? ᱵᱟᱠᱷᱟᱱ ᱟᱹᱰᱤ ᱡᱟᱞᱟ ᱠᱟᱛᱷᱟ᱾ ᱦᱮᱛᱮᱭᱟ ᱵᱷᱟᱞᱟ, ᱡᱩᱫᱤ ᱦᱩᱱᱟᱹᱝ ᱱᱩᱭ ᱠᱩᱲᱤ ᱤᱫᱤ ᱠᱟᱛᱮ ᱡᱟᱦᱟᱱᱟᱜ ᱱᱤᱛᱚᱜ ᱤᱧ ᱢᱮᱱ ᱞᱮᱠᱷᱟᱱ, ᱥᱟᱞᱟ ᱴᱷᱟᱹᱣᱠᱟᱹ ᱜᱮ ᱛᱮᱞᱤᱧ ᱵᱨᱮᱠᱚᱯ ᱦᱩᱭ ᱠᱚᱜᱼᱟ᱾ ᱦᱟᱯᱮ, ᱦᱮᱡ ᱟᱠᱟᱱᱟ ᱠᱟᱹᱴᱤᱡ ᱥᱤᱵᱤᱞ ᱥᱤᱵᱤᱞᱤᱧ ᱨᱚᱲᱟᱭ ᱨᱮᱜᱮ᱾ ᱮᱠᱪᱩᱭᱮᱞᱤ, ᱢᱤᱞᱤ, ᱟᱫᱚ ᱟᱢ ᱛᱤᱱᱨᱮᱢ ᱛᱟᱞᱟᱢ ᱥᱮᱴᱮᱨ ᱟᱠᱟᱱᱟ? ᱮᱱᱟᱝ ᱨᱤᱧ ᱦᱮᱡ ᱟᱠᱟᱱᱟ, 1 ᱜᱷᱚᱱᱴᱟ ᱜᱟᱱ ᱦᱩᱭᱮᱱᱟ᱾ ᱦᱮᱛᱮᱭᱟ, ᱤᱧ ᱜᱮᱛᱚ ᱱᱚᱜᱼᱚᱭ 15 ᱢᱤᱱᱤᱴ ᱜᱟᱱ ᱦᱮᱡ ᱠᱟᱛᱮ ᱱᱚᱰᱮᱧ ᱰᱮᱵᱟᱨ ᱟᱠᱟᱱᱟ, ᱟᱢ ᱫᱚ ᱛᱤᱱᱨᱮ 1 ᱜᱷᱚᱱᱴᱟ ᱫᱚᱢ ᱦᱩᱭ ᱜᱚᱫ ᱮᱱᱟ ᱢᱟᱥᱮ? ᱵᱟᱝᱟ ᱯᱟᱨᱟ, 1 ᱜᱷᱚᱱᱴᱟ ᱠᱷᱚᱱ ᱢᱟᱲᱟᱝ ᱨᱤᱧ ᱦᱮᱡ ᱟᱠᱟᱱᱟ᱾ ᱮᱭᱟ, ᱤᱧ ᱡᱟᱦᱟᱸ ᱞᱮᱠᱟ ᱮᱲᱮ, ᱱᱩᱭ ᱦᱮᱸ ᱚᱱᱟ ᱠᱷᱚᱱ ᱢᱟ ᱰᱚᱵᱚᱞ ᱫᱮᱭᱟ ᱮᱲᱮ ᱠᱟᱱᱟ᱾ ᱵᱟᱝ, ᱠᱟᱛᱷᱟ ᱜᱟᱱ ᱦᱩᱭᱩᱜᱼᱟ ᱟᱫᱚ᱾ ᱦᱳᱭ, ᱡᱟᱦᱟᱸ ᱟᱠᱟᱱ ᱜᱮ, ᱟᱫᱚ ᱚᱱᱟ ᱠᱚᱫᱚ ᱵᱩᱡᱷᱟᱹᱣ ᱥᱮ᱾ ᱟᱫᱚ ᱤᱧ ᱪᱮᱫ ᱤᱧ ᱢᱮᱱᱮᱫ ᱛᱟᱦᱮᱸᱫ, ᱛᱮᱦᱮᱧ ᱜᱟᱱᱚᱜ ᱛᱟᱞᱟᱝᱟ ᱥᱮ? ᱪᱮᱫ ᱮᱢ ᱢᱮᱛᱟᱹᱧ ᱠᱟᱱᱟ ᱱᱩᱭ ᱫᱚ? ᱟᱪᱪᱷᱟ, ᱪᱮᱫ ᱮᱢ ᱢᱮᱛᱟᱹᱧ ᱠᱟᱱᱟ? ᱦᱮᱸ, ᱢᱟᱱᱮ ᱦᱟᱱᱟ ᱜᱟᱱᱚᱜ ᱛᱟᱞᱟᱝᱟ ᱥᱮ ᱦᱟᱱᱟ? ᱦᱟᱱᱟ ᱫᱚ ᱢᱟᱱᱮ ᱪᱮᱫ? ᱭᱟ, ᱪᱮᱫ ᱞᱮᱠᱟᱧ ᱵᱩᱡᱷᱟᱹᱣ ᱟᱢᱟ? ᱤᱧ ᱜᱮ ᱱᱤᱡᱮ ᱡᱟᱞᱟ ᱜᱤᱧ ᱵᱩᱡᱷᱟᱹᱣᱮᱫᱼᱟ᱾ ᱤᱧᱟᱹᱜ ᱢᱮᱱ ᱫᱚ, ᱟᱪᱪᱷᱟ, ᱟᱢ ᱵᱟᱵᱟ ᱛᱤᱠᱤᱱ ᱚᱲᱟᱜ ᱨᱮ ᱢᱮᱱᱟᱜ ᱠᱤᱱᱟ ᱥᱮ ᱵᱟᱝ? ᱚ, ᱚᱱᱟ ᱠᱟᱛᱷᱟ? ᱦᱳᱭ, ᱮᱠᱪᱩᱭᱮᱞᱤ ᱵᱟᱝᱟ, ᱵᱟᱹᱪᱩᱜ ᱠᱤᱱᱟ᱾ ᱵᱟᱹᱪᱩᱜ ᱠᱤᱱᱟ᱾ ᱟᱨ ᱡᱩᱫᱤ ᱠᱤᱱ ᱛᱟᱦᱮᱱᱟ ᱦᱩᱱᱟᱹᱝ ᱥᱮ, ᱥᱟᱞᱟ ᱟᱞᱟᱝᱟᱜ ᱫᱩᱞᱟᱹᱲ ᱵᱮᱲᱟ ᱨᱮᱜᱮ ᱠᱤᱱ ᱰᱤᱥᱴᱟᱵ ᱞᱟᱝᱟ᱾ ᱥᱟᱞᱟ ᱪᱤᱱᱛᱟ ᱜᱮᱢ ᱵᱩᱡᱷᱟᱹᱣᱟ᱾ ᱟᱪᱪᱷᱟ, ᱟᱢ ᱵᱟᱵᱟ ᱛᱟᱹᱠᱤᱱ ᱵᱟᱹᱪᱩᱜ ᱠᱤᱱᱟ ᱛᱚᱵᱮ ᱵᱟᱝ? ᱵᱟᱝᱟ, ᱵᱟᱹᱪᱩᱜ ᱠᱤᱱᱟ᱾ ᱱᱟᱯᱟᱭ ᱮᱱᱟ ᱛᱟᱦᱞᱮ, ᱯᱮᱲᱟ ᱦᱤᱨᱤ ᱠᱤᱱ ᱪᱟᱞᱟᱣ ᱠᱟᱱᱟ ᱵᱟᱝ? ᱵᱟᱝᱟ᱾ ᱯᱮᱲᱟ ᱦᱤᱨᱤ ᱵᱟᱝᱟ? ᱛᱚᱵᱮ ᱵᱷᱟᱸᱰᱟᱱ ᱚᱲᱟᱜ ᱠᱤᱱ ᱪᱟᱞᱟᱣ ᱠᱟᱱᱟ? ᱵᱟᱝᱟ᱾ ᱵᱷᱟᱸᱰᱟᱱ ᱚᱲᱟᱜ ᱦᱚᱸ ᱡᱩᱫᱤ ᱵᱟᱹᱠᱤᱱ ᱪᱟᱞᱟᱣ ᱠᱟᱱᱟ, ᱛᱚᱵᱮ ᱯᱷᱟᱭᱱᱟᱞ ᱯᱟᱨᱠ ᱫᱟᱬᱟᱱ ᱠᱤᱱ ᱪᱟᱞᱟᱣ ᱠᱟᱱᱟ᱾ ᱪᱮᱫ ᱮᱢ ᱞᱟᱹᱭ ᱠᱮᱜᱼᱟ? ᱯᱟᱨᱠ ᱫᱟᱬᱟᱱ? ᱦᱳᱭ᱾ ᱦᱟᱲᱟᱢ ᱵᱩᱲᱦᱤ ᱵᱚᱭᱚᱥ ᱨᱮ ᱯᱟᱨᱠ ᱫᱚᱧ ᱫᱟᱬᱟᱱᱟ? ᱞᱟᱡᱟᱣ ᱵᱟᱢ ᱵᱩᱡᱷᱟᱹᱣᱮᱜᱼᱟ? ᱭᱟ, ᱟᱫᱚ ᱛᱚᱵᱮ ᱠᱤᱱ ᱚᱠᱟᱭᱮᱱᱟ? ᱵᱟᱢ ᱞᱟᱹᱭᱟᱹᱧ ᱠᱟᱱᱟ ᱛᱟᱦᱞᱮ ᱟᱢ ᱵᱟᱵᱟ ᱟᱨ ᱟᱢ ᱟᱭᱳ ᱫᱚᱠᱤᱱ ᱚᱠᱟᱭᱮᱱᱟ? ᱪᱮᱛᱟᱱ ᱴᱚᱞᱟ ᱥᱮᱱ ᱦᱟᱺᱰᱤ ᱧᱩ ᱠᱤᱱ ᱪᱟᱞᱟᱣ ᱠᱟᱱᱟ᱾ ᱚ, ᱪᱮᱛᱟᱱ ᱴᱚᱞᱟ ᱦᱟᱺᱰᱤ ᱧᱩ ᱠᱤᱱ ᱪᱟᱞᱟᱣ ᱠᱟᱱᱟ᱾ ᱱᱟᱯᱟᱭᱮᱱᱟ ᱥᱟᱞᱟ, ᱩᱱᱠᱤᱱ ᱥᱟᱞᱟ ᱦᱟᱲᱟᱢ ᱵᱩᱲᱦᱤ ᱪᱮᱛᱟᱱ ᱴᱚᱞᱟ ᱦᱟᱺᱰᱤ ᱵᱷᱟᱹᱴᱤ ᱨᱮᱠᱤᱱ ᱡᱤᱠᱤ ᱵᱟᱲᱟᱜ ᱢᱟ, ᱟᱨ ᱟᱞᱟᱝ ᱫᱚ ᱱᱚᱛᱮ ᱨᱮ ᱟᱯᱮᱭᱟᱜ ᱱᱚᱣᱟ ᱩᱡᱟᱹᱲ ᱵᱟᱲᱜᱮ ᱥᱮᱱ ᱨᱮ ᱮᱠᱫᱚᱢ ᱞᱟᱝ ᱜᱩᱲᱫᱟᱹ ᱜᱩᱲᱫᱤ ᱛᱮᱞᱟᱝ ᱞᱩᱴᱩ ᱯᱩᱸᱰᱩ ᱪᱟᱵᱟᱭᱟ, ᱥᱮ ᱪᱮᱫ ᱮᱢ ᱞᱟᱹᱭᱮᱜᱼᱟ? ᱪᱷᱤ, ᱪᱷᱤ, ᱟᱢ ᱫᱚ ᱱᱚᱣᱟ ᱠᱚᱫᱚ ᱪᱮᱫ ᱞᱟᱡᱟᱣ ᱠᱟᱛᱷᱟᱢ ᱞᱟᱹᱭᱮᱜᱼᱟ? ᱤᱧ ᱫᱚ ᱦᱟᱯᱮᱧ ᱩᱴᱷᱟᱹᱣᱟᱱ ᱜᱮ᱾ ᱵᱟᱝᱟ, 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 ᱢᱤᱞᱤ, ᱢᱤᱞᱤ, ᱢᱤᱞᱤ᱾ ᱮᱠᱪᱩᱭᱮᱞᱤ ᱞᱟᱡᱟᱣ ᱠᱟᱛᱷᱟ ᱫᱚ ᱵᱟᱝ ᱠᱟᱱᱟ, ᱵᱩᱡᱷᱟᱹᱣ ᱥᱮ᱾ ᱢᱟᱱᱮ ᱡᱤᱱᱤᱥᱴᱟ ᱦᱩᱭᱩᱜ ᱠᱟᱱᱟ, ᱤᱧ ᱡᱟᱹᱥᱛᱤ ᱥᱯᱤᱰ ᱛᱮ ᱜᱟᱹᱰᱤᱧ ᱪᱟᱹᱞᱩᱭᱮᱫᱼᱟ ᱥᱮ, ᱚᱱᱟ ᱠᱷᱟᱹᱛᱤᱨ ᱯᱟᱞᱮ ᱟᱢ ᱪᱤᱪᱤᱨ ᱧᱩᱨᱩᱜ ᱞᱮᱠᱟᱢ ᱵᱩᱡᱷᱟᱹᱣᱮᱫᱼᱟ᱾ ᱟᱫᱚ ᱵᱟᱝ, ᱱᱤᱛᱚᱜ ᱫᱚ ᱠᱚᱢ ᱠᱚᱢ ᱥᱠᱩᱞᱤᱴᱚᱨ ᱛᱤᱧ ᱪᱟᱹᱞᱩᱭ ᱛᱟᱞᱟᱝᱟ, ᱵᱩᱡᱷᱟᱹᱣ᱾ ᱟᱨ ᱯᱟᱹᱪᱷᱞᱟᱹ ᱥᱮᱱ ᱠᱷᱚᱱ ᱥᱟᱵ ᱠᱟᱹᱧ ᱢᱮᱥᱮ, ᱟᱨᱟᱢ ᱛᱮᱞᱟᱝ ᱪᱟᱞᱟᱜᱼᱟ, ᱵᱩᱡᱷᱟᱹᱣ ᱥᱮ᱾ ᱢᱟᱱᱮ ᱠᱟᱛᱷᱟᱴᱟ ᱦᱩᱭᱩᱜ ᱠᱟᱱᱟ, ᱡᱚᱠᱷᱚᱱ ᱫᱩᱞᱟᱹᱲ ᱫᱩᱯᱩᱞᱟᱹᱲ ᱞᱟᱝ ᱧᱟᱯᱟᱢ ᱟᱠᱟᱱᱟ ᱱᱚᱰᱮ ᱟᱯᱮᱭᱟᱜ ᱵᱟᱲᱜᱮ ᱥᱮᱱ ᱨᱮ, ᱵᱩᱡᱷᱟᱹᱣ᱾ ᱟᱪᱪᱷᱟ, ᱱᱚᱛᱮ ᱨᱮ ᱦᱚᱲ ᱠᱚ ᱵᱟᱠᱚ ᱫᱷᱚᱨᱟ ᱞᱟᱝᱟ ᱛᱚ? ᱢᱮᱱᱟᱜ ᱠᱚᱜᱮᱭᱟ ᱦᱚᱲ ᱠᱚᱫᱚ᱾ ᱱᱚᱛᱮ ᱨᱮ ᱢᱮᱨᱚᱢ ᱠᱚᱠᱚ ᱜᱩᱯᱤ ᱠᱟᱱᱟ᱾ ᱢᱮᱨᱚᱢ ᱠᱚᱠᱚ ᱜᱩᱯᱤ ᱠᱟᱱᱟ? ᱟᱨ ᱱᱚᱛᱮ ᱨᱮ ᱦᱟᱺᱰᱤ ᱵᱩᱰᱷᱤ ᱜᱮ ᱚᱠᱚᱭ? ᱛᱟᱨ ᱢᱟᱱᱮ ᱱᱚᱛᱮ ᱨᱮ ᱰᱟᱹᱝᱨᱤ ᱜᱩᱯᱤ ᱠᱚᱦᱚᱸ ᱢᱮᱱᱟᱜ ᱠᱚᱜᱮᱭᱟ? ᱡᱚᱛᱚᱱ ᱠᱚ ᱢᱮᱱᱟᱜ ᱠᱚᱣᱟ, ᱦᱟᱲᱟᱢ ᱵᱩᱲᱦᱤ ᱡᱚᱛᱚᱱ ᱱᱚᱛᱮ ᱨᱮ ᱢᱮᱱᱟᱜ ᱠᱚᱣᱟ᱾ ᱵᱟᱝ, ᱵᱟᱭ ᱜᱟᱱᱚᱜᱼᱟ᱾ ᱤᱧ ᱪᱮᱫ ᱤᱧ ᱢᱮᱱᱮᱫ ᱛᱟᱦᱮᱱ ᱵᱩᱡᱷᱟᱹᱣ ᱥᱮ, ᱚᱠᱟ ᱫᱟᱨᱮ ᱵᱩᱴᱟᱹ ᱨᱮ ᱱᱟᱯᱟᱭ ᱥᱟᱺᱦᱤᱡ ᱪᱮᱨᱦᱟ ᱧᱚᱜ ᱞᱟᱝ ᱫᱩᱲᱩᱵ ᱛᱮ, ᱟᱞᱟᱝ ᱠᱟᱹᱴᱤᱡ ᱞᱟᱝ ᱪᱮᱨᱮᱡ ᱪᱮᱯᱨᱮᱡ ᱫᱩᱞᱟᱹᱲ ᱫᱩᱯᱩᱞᱟᱹᱲ ᱧᱚᱜᱟ ᱦᱩᱱᱟᱹᱝ᱾ ᱱᱚᱛᱮ ᱨᱮᱫᱚ ᱚᱱᱠᱟᱱ ᱡᱟᱭᱜᱟ ᱜᱮ ᱵᱟᱹᱪᱩᱜ ᱟᱹᱱᱤᱡ᱾ ᱮᱭᱟ, ᱟᱯᱮᱭᱟᱜ ᱵᱟᱲᱜᱮ ᱢᱮᱱᱟᱜᱼᱟ ᱢᱟᱱᱮ ᱡᱤᱱᱫᱟᱵᱟᱫ, ᱢᱟᱱᱮ ᱥᱩᱥᱨᱟ ᱜᱚᱨᱚ ᱡᱤᱱᱫᱟᱵᱟᱫ ᱵᱟᱠᱚ ᱞᱟᱹᱭᱟ ᱥᱮ᱾ ᱫᱮᱞᱟ ᱟᱞᱟᱝ ᱚᱱᱛᱮ ᱨᱮᱜᱮ ᱞᱟᱝ ᱫᱩᱲᱩᱵᱼᱟ, ᱦᱤᱡᱩᱜ ᱢᱮ ᱫᱮᱞᱟ᱾ ᱪᱤᱠᱟᱢ ᱜᱚᱲ ᱵᱟᱲᱟᱧ ᱠᱟᱱᱟ? ᱛᱤᱥ ᱦᱚᱸ ᱵᱟᱹᱧ ᱛᱟᱲᱟᱢ ᱫᱟᱲᱮᱭᱟᱜ ᱠᱟᱱ ᱞᱮᱠᱟ᱾ ᱮ ᱜᱚ, ᱟᱢ ᱫᱚ ᱩᱱᱟᱹᱜ ᱮᱢ ᱵᱩᱞ ᱪᱟᱵᱟ ᱟᱠᱟᱱᱟ ᱢᱟᱥᱮ, ᱦᱟᱱᱛᱮ ᱱᱟᱛᱮᱢ ᱥᱮᱱᱚᱜ ᱠᱟᱱᱟ, ᱦᱚᱨ ᱜᱮ ᱵᱟᱢ ᱧᱮᱞ ᱧᱟᱢᱮᱜᱼᱟ᱾ ᱟᱪᱪᱷᱟ, ᱢᱤᱫᱴᱟᱝ ᱠᱟᱛᱷᱟ ᱞᱟᱹᱭ ᱢᱮ, ᱦᱮᱸ? ᱟᱢ ᱴᱷᱤᱠ ᱨᱮ ᱢᱮᱱᱟᱢᱟ ᱛᱚ? ᱴᱷᱤᱠ ᱨᱮ ᱢᱮᱱᱟᱢᱟ? ᱦᱮᱸ? ᱴᱷᱤᱠ᱾ ᱥᱮ ᱵᱚᱦᱚᱜ ᱡᱷᱤᱱ ᱡᱷᱤᱱᱮᱢ ᱵᱩᱡᱷᱟᱹᱣᱮᱫᱼᱟ? ᱵᱟᱝ, ᱤᱧ ᱫᱚ ᱯᱩᱨᱟᱹ ᱴᱷᱤᱠ ᱜᱮᱭᱟ ᱛᱚ? ᱴᱷᱤᱠ᱾ ᱟᱪᱪᱷᱟ, ᱫᱮ, ᱵᱤᱴᱤ ᱞᱟᱝ ᱦᱚᱦᱚᱣᱟᱭ ᱜᱮ, ᱦᱮᱸ? ᱢᱟ ᱦᱚᱦᱚ᱾ ᱵᱟᱠᱷᱟᱡ ᱠᱟᱹᱴᱤᱡ ᱡᱚᱢ ᱵᱟᱲᱟ ᱠᱟᱛᱮ ᱜᱤᱛᱤᱡ ᱡᱤᱨᱟᱹᱣ ᱦᱩᱭᱩᱜᱼᱟ᱾ ᱮ ᱵᱤᱴᱤ, ᱵᱤᱴᱤ, ᱫᱮᱞᱟ ᱥᱮ ᱚᱰᱚᱠ ᱞᱮᱱ ᱢᱮ᱾ ᱮ ᱜᱚ, ᱚᱲᱟᱜ ᱨᱮᱢᱟ ᱚᱠᱚᱭ ᱦᱚᱸ ᱵᱟᱹᱱᱩᱜ ᱠᱚᱣᱟ᱾ ᱢᱮᱨᱚᱢ ᱪᱟᱹᱰᱤ ᱛᱟᱹᱱᱤᱡ ᱮ ᱪᱟᱞᱟᱣ ᱟᱠᱟᱱᱟ᱾ ᱢᱮᱨᱚᱢ ᱪᱟᱹᱰᱤ? ᱦᱳᱭ᱾ ᱚᱲᱟᱜ ᱨᱮ ᱟᱞᱟᱝ ᱵᱟᱹᱱᱩᱜ ᱞᱟᱝᱟ ᱢᱮᱱ ᱫᱚ, ᱵᱤᱴᱤ ᱫᱚ ᱟᱞᱟᱝ ᱵᱟᱹᱱᱩᱜ ᱨᱮᱱᱟᱜ ᱯᱷᱟᱹᱭᱫᱟᱹᱭ ᱩᱴᱷᱟᱹᱭᱮᱜᱼᱟᱭ᱾ ᱢᱮᱱ ᱫᱚ ᱱᱩᱭ ᱫᱚ ᱚᱠᱚᱭ ᱠᱚᱲᱟ ᱠᱚ ᱥᱟᱞᱟᱜ ᱧᱮᱯᱮᱞᱚᱜ ᱮ ᱪᱟᱞᱟᱣ ᱠᱚᱜᱼᱟ᱾ ᱪᱮᱫᱟᱜ ᱥᱮ ᱪᱤᱠᱟᱹᱢ ᱵᱟᱲᱟᱭ ᱜᱚᱫ ᱠᱮᱜᱼᱟ? ᱢᱟᱲᱟᱝ ᱫᱷᱟᱣ ᱤᱧ ᱧᱟᱢ ᱞᱮᱫᱮ ᱫᱚ, ᱤᱧ ᱧᱮᱞᱛᱮ ᱫᱟᱹᱲ ᱠᱮᱫ ᱫᱚᱭ᱾ ᱠᱷᱟᱹᱞᱤ ᱮᱠᱞᱟ ᱜᱮᱛᱮ ᱵᱤᱴᱤ, ᱵᱟᱹᱧ ᱢᱮᱛᱟᱭ ᱠᱟᱱᱟ ᱪᱮᱫ ᱦᱚᱸ, ᱨᱟᱹᱜᱤ ᱫᱩᱧ ᱵᱩᱡᱷᱟᱹᱣ ᱜᱮᱭᱟ᱾ ᱮ ᱜᱚ, ᱵᱟᱝᱟ, ᱪᱚᱞᱚ ᱥᱮ ᱵᱟᱲᱜᱮ ᱥᱮᱫ, ᱵᱟᱲᱜᱮ ᱥᱮᱫ ᱪᱚᱞᱚ᱾ ᱵᱟᱲᱜᱮ ᱥᱮᱫ ᱞᱟᱝ ᱪᱟᱞᱟᱜᱼᱟ? ᱵᱟᱲᱜᱮ ᱥᱮᱫ ᱪᱚᱞᱚ, ᱚᱠᱟ ᱞᱮᱠᱟ ᱪᱚᱝ ᱤᱧ ᱵᱩᱡᱷᱟᱹᱣ᱾ ᱫᱮᱞᱟ, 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 ᱦᱤᱡᱩᱜ᱾ ᱪᱚᱞᱚ, ᱢᱮᱱᱮᱫ ᱠᱷᱟᱱ ᱪᱚᱞᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ, ᱰᱟᱝᱜᱤ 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 ᱰᱩᱢ᱾ ᱮᱜᱳ, ᱮᱜᱳ, ᱜᱚᱲᱚᱣᱟᱹᱧ ᱢᱮ, ᱜᱚᱲᱚᱣᱟᱹᱧ ᱢᱮ, ᱵᱟᱹᱧ ᱥᱟᱢᱵᱲᱟᱣ ᱫᱟᱲᱮᱭᱟᱜ ᱠᱟᱱᱟ᱾ ᱮᱜᱳ, ᱦᱚᱧᱦᱟᱨ ᱟᱠᱟᱫᱮᱭᱟ᱾ ᱥᱟᱹᱨᱤᱭᱟ ᱱᱩᱭ ᱫᱚ᱾ ᱪᱮᱫ? ᱦᱚᱧᱦᱟᱨ ᱠᱟᱫᱮᱭᱟ? ᱦᱚᱧᱦᱟᱨ ᱟᱠᱟᱫᱮ ᱫᱚ᱾ ᱦᱚᱧᱦᱟᱨ ᱠᱟᱫᱮᱭᱟ? ᱟᱫᱚ ᱵᱟᱝ᱾ ᱩᱱᱟᱹᱜ ᱮᱢ ᱧᱩ ᱠᱮᱜᱼᱟ, ᱦᱚᱲ ᱵᱟᱢ ᱴᱷᱤᱠᱟᱹᱭᱮᱫ ᱠᱚᱣᱟ᱾ ᱩᱱᱤ ᱫᱚ ᱠᱩᱢᱵᱽᱲᱩ ᱠᱟᱱ ᱫᱚᱭ, ᱱᱩᱜᱼᱩᱭ ᱵᱟᱢ ᱧᱮᱞᱮ ᱠᱟᱱᱟ ᱵᱤᱴᱤ ᱛᱟᱢ᱾ ᱵᱤᱴᱤ ᱫᱩᱞᱟᱹᱲ ᱜᱟᱛᱮ ᱠᱟᱱ ᱫᱚᱭ ᱩᱱᱤ ᱫᱚ, ᱩᱱᱤ ᱫᱚ ᱚᱠᱟᱨᱮᱢ ᱦᱚᱧᱦᱟᱨᱟᱭ ᱠᱟᱱᱟ? ᱩᱱᱤ ᱫᱚ ᱛᱚᱵᱮ, ᱩᱱᱤ ᱫᱚ ᱠᱩᱢᱵᱽᱲᱩ ᱠᱟᱱᱟ? ᱠᱩᱢᱵᱽᱲᱩ, ᱦᱟᱱᱟ ᱴᱚᱞᱟ ᱨᱤᱱᱤᱡ ᱜᱤᱫᱽᱨᱟᱹ ᱫᱚ ᱵᱟᱢ ᱴᱷᱤᱠᱟᱹᱭ ᱠᱟᱱᱟ᱾ ᱮ ᱦᱚ, ᱤᱧᱟᱹᱜ ᱢᱮᱫ ᱢᱟ ᱠᱷᱟᱹᱞᱤ ᱵᱟᱨ ᱯᱮ ᱟᱴᱟᱞᱚᱜ ᱠᱟᱱ ᱛᱤᱧ ᱫᱚ᱾ ᱢᱮᱱ ᱨᱮᱜᱮ ᱥᱟᱵ ᱠᱮᱭᱟ ᱞᱟᱝ ᱥᱮ, ᱚᱫᱷᱟᱣ ᱠᱮᱭᱟ ᱞᱟᱝ, ᱟᱢ ᱠᱷᱟᱹᱛᱤᱨ ᱫᱟᱹᱲ ᱯᱩᱪᱩᱡ ᱮᱱᱟᱭ᱾ ᱧᱮᱞᱮ ᱢᱮᱥᱮ, ᱞᱟᱹᱭ ᱠᱮᱜᱼᱟᱢ ᱪᱮᱫ ᱦᱚᱧᱦᱟᱨᱟᱭᱟᱢ, ᱱᱚᱰᱮᱧ ᱥᱟᱵ ᱞᱮᱫᱮᱭᱟ, ᱵᱟᱹᱧ ᱥᱟᱢᱵᱲᱟᱣ ᱫᱟᱲᱮᱭᱟᱫᱮᱭᱟ᱾ ᱪᱮᱫ ᱤᱧ ᱞᱟᱹᱭᱟ, ᱟᱢᱤᱧ ᱢᱮᱛᱟᱢ ᱠᱟᱱᱟ ᱠᱚᱢ ᱧᱚᱜ ᱧᱩᱭ ᱢᱮ, ᱟᱢ ᱫᱚᱢ ᱵᱩᱞᱩᱜᱼᱟ᱾ ᱧᱩ ᱧᱩ ᱛᱮᱜᱮᱢ ᱵᱟᱹᱲᱛᱤ ᱠᱮᱜᱼᱟᱢ, ᱧᱩ ᱩᱛᱟᱹᱨ ᱠᱮᱜᱼᱟᱢ᱾ ᱢᱟᱥᱮ ᱧᱮᱞᱮ ᱛᱟᱢ, ᱱᱩᱭ ᱧᱮᱞᱮ ᱛᱟᱢ, ᱚᱠᱟ ᱞᱮᱠᱟᱢ ᱧᱮᱞᱮ ᱠᱟᱱᱟ᱾ ᱟᱢ ᱵᱤᱴᱤ, ᱱᱚᱰᱮ ᱟᱢ ᱫᱚ ᱪᱮᱫ ᱮᱢ ᱛᱤᱸᱜᱩ ᱟᱠᱟᱱᱟ ᱱᱚᱝᱠᱟ ᱫᱚ? ᱦᱮᱸ? ᱟᱢ ᱢᱟ ᱚᱲᱟᱜ ᱨᱮ ᱛᱟᱦᱮᱱ ᱞᱤᱧ ᱢᱮᱛᱟᱜ ᱢᱮ ᱫᱚ, ᱢᱟ, ᱱᱩᱭ ᱫᱚ ᱫᱤᱜᱫᱟᱨ ᱰᱤᱫᱟᱝ ᱮ ᱦᱟᱱᱟ ᱱᱟᱛᱮ ᱨᱮ᱾ ᱪᱮᱫ ᱮᱢ ᱢᱮᱛᱟᱭᱟ ᱢᱟᱥᱮ? ᱚᱱᱟ ᱠᱷᱟᱹᱛᱤᱨ ᱤᱧ ᱢᱟ ᱨᱟᱹᱜᱤ ᱛᱮ ᱮᱛᱨᱚᱜᱤᱧ ᱵᱩᱡᱷᱟᱹᱣᱟ ᱢᱟᱥᱮ, ᱴᱩᱠᱩᱡ ᱠᱚᱛᱮ ᱠᱩᱴᱟᱹᱢ ᱥᱟᱱᱟᱧᱟ᱾ ᱦᱮᱸ? ᱦᱟᱹᱨᱩᱵ, ᱦᱟᱹᱨᱩᱵ᱾ ᱪᱮᱫ ᱮᱢ ᱢᱮᱛᱟᱭᱟ, ᱵᱤᱴᱤ ᱦᱚᱸ ᱟᱯᱱᱟᱨ ᱜᱮ ᱮᱢ ᱫᱟᱜ ᱢᱤᱫᱴᱟᱝ ᱜᱮ ᱛᱟᱞᱟᱝᱟᱭ ᱜᱤᱫᱽᱨᱟᱹ᱾ ᱵᱤᱴᱤ ᱥᱩᱢᱩᱝ᱾ ᱚᱱᱟ ᱜᱮ ᱡᱟᱞᱟ᱾ ᱤᱧᱤᱧ ᱞᱟᱹᱭᱮᱫ ᱛᱟᱦᱮᱸᱜᱼᱟ ᱵᱟᱨᱭᱟ ᱞᱟᱝ ᱜᱤᱫᱽᱨᱟᱹ ᱠᱤᱱᱟ, ᱤᱱᱟᱹ ᱠᱷᱟᱱ ᱫᱚ ᱫᱟᱞᱮ ᱜᱟᱱ ᱠᱚᱜᱼᱟ᱾ ᱫᱟᱞ ᱠᱮᱭᱟ᱾ ᱟᱢ ᱢᱤᱫᱴᱤᱡ ᱵᱟᱢ ᱜᱤᱫᱽᱨᱟᱹ ᱞᱮᱫᱮᱭᱟ? ᱢᱤᱫᱴᱤᱡ, ᱚᱱᱠᱟᱱ ᱠᱟᱛᱷᱟ ᱟᱞᱚᱢ ᱞᱟᱹᱭᱟ᱾ ᱠᱷᱟᱹᱞᱤ ᱟᱯᱱᱟᱨ ᱜᱮ ᱨᱟᱹᱜᱤ ᱦᱚᱪᱚ ᱢᱮᱭᱟ᱾ ᱟᱨ ᱟᱢ ᱫᱚ ᱵᱮᱥ ᱛᱮ᱾ ᱟᱢ ᱫᱚ ᱵᱟᱢ ᱧᱩ ᱟᱠᱟᱫ, ᱤᱧ ᱥᱩᱢᱩᱝ ᱧᱩᱢ ᱫᱚᱥᱤᱧ ᱠᱟᱱᱟ ᱵᱟ? ᱫᱟᱞ ᱦᱚᱸ ᱵᱟᱹᱧ ᱜᱟᱱᱚᱜ ᱠᱟᱱᱟ, ᱢᱟᱥᱮ ᱫᱟᱞᱮᱭᱟᱢ ᱡᱩᱫᱤ ᱧᱩᱨᱩᱜᱼᱟᱭ ᱟᱨᱦᱚᱸ ᱜᱤᱫᱽᱨᱟᱹ ᱚᱠᱟᱨᱮᱢ ᱧᱟᱢ ᱠᱚᱣᱟ? ᱚᱲᱟᱜ ᱪᱟᱞᱟᱜ ᱢᱮ᱾ ᱚᱲᱟᱜ ᱪᱟᱞᱟᱜ ᱢᱮ ᱫᱚ᱾ ᱪᱟᱞᱟᱜ ᱢᱮ᱾ ᱟᱢ ᱨᱮᱦᱚᱸᱧ ᱫᱟᱞ ᱢᱮ᱾ ᱟᱢ ᱨᱮᱦᱚᱸᱧ ᱫᱟᱞ ᱢᱮ᱾ ᱤᱧ ᱥᱟᱞᱟᱜ ᱮᱢ ᱛᱟᱯᱟᱢ, ᱤᱧ ᱥᱟᱞᱟᱜ᱾ ᱵᱟᱹᱧ ᱫᱟᱲᱮ ᱞᱮᱫ᱾ ᱮᱢ ᱵᱩᱞ ᱟᱠᱟᱱ ᱨᱮᱦᱚᱸᱢ ᱫᱟᱲᱮ ᱜᱮᱭᱟ ᱵᱟ? ᱦᱮᱸ? ᱟᱢ ᱯᱩᱴᱨᱚ ᱨᱚᱦᱚᱲ ᱢᱩᱲᱟᱹ ᱵᱩᱴᱩᱞ ᱢᱚᱪᱟ ᱦᱟᱲᱟᱢ᱾ ᱟᱢ ᱛᱩᱞ ᱠᱟᱛᱮ ᱛᱟᱣᱟ ᱠᱟᱢ ᱠᱚᱸᱦᱰᱟ ᱞᱮᱠᱟᱢ ᱯᱚᱪᱚᱨ ᱪᱟᱵᱟᱜᱼᱟ᱾ ᱯᱩᱨᱟᱹᱧ ᱯᱚᱪᱚᱨ ᱩᱛᱟᱹᱨᱟ᱾ ᱟᱫᱚ ᱵᱟᱝᱟ, ᱦᱮᱸ? ᱮᱴᱮᱫ ᱠᱚᱢᱟ ᱵᱟᱢ ᱫᱟᱲᱮᱭᱟᱜ ᱠᱟᱱᱟ, ᱦᱮᱸ? ᱮᱴᱮᱫ ᱫᱟᱲᱮᱭᱟᱜ ᱠᱟᱱᱟ᱾ ᱟᱢ ᱜᱷᱚᱨ ᱪᱩᱴᱤ ᱡᱟᱹᱢᱲᱩ ᱦᱟᱨᱛᱟ ᱦᱟᱲᱟᱢ᱾ ᱠᱷᱟᱞ ᱢᱮᱭᱟ ᱞᱟᱝ᱾ ᱜᱮᱫ ᱠᱟᱛᱮ ᱞᱟᱝ ᱠᱚᱨᱦᱟ ᱢᱮ᱾ ᱦᱟᱱᱮ ᱡᱮ ᱩᱱ ᱦᱤᱞᱳᱜ ᱩᱱᱤ ᱥᱟᱞᱜᱮ ᱵᱩᱲᱦᱤ, ᱦᱮᱸ᱾ ᱥᱟᱞᱜᱮ ᱵᱩᱲᱦᱤ ᱥᱚᱸᱰᱷᱟ ᱵᱚᱞᱚ ᱞᱮᱱᱟ ᱟᱵᱚᱣᱟᱜ ᱵᱟᱲᱜᱮ ᱛᱮ᱾ ᱟᱪᱪᱷᱟ᱾ ᱡᱚᱛᱚ ᱩᱡᱟᱹᱲ ᱪᱟᱵᱟ ᱠᱮᱜᱼᱟ, ᱢᱟᱹᱨᱤᱪ ᱠᱚ ᱛᱚᱜᱚᱡ ᱪᱟᱵᱟ ᱠᱮᱜᱼᱟ᱾ ᱦᱮᱸ᱾ ᱟᱨᱚ ᱦᱟᱱᱮ ᱩᱱᱤ ᱢᱤᱫᱴᱤᱡ ᱦᱟᱲᱟᱢ ᱟᱵᱚ ᱟᱹᱛᱩ ᱨᱤᱱᱤᱡ ᱪᱤᱞᱤ ᱦᱟᱲᱟᱢ ᱵᱟᱲᱟᱭᱟ? ᱦᱮᱸ᱾ ᱯᱩᱴᱨᱩ ᱦᱟᱲᱟᱢ᱾ ᱦᱮᱸ᱾ ᱩᱱᱤ ᱯᱩᱴᱨᱩ ᱦᱟᱲᱟᱢᱮ ᱥᱩᱠᱨᱤ ᱦᱮᱡ ᱞᱮᱱᱟ ᱩᱴᱟᱹ ᱩᱴᱟᱹ ᱛᱮ᱾ ᱚ ᱦᱚᱸ᱾ ᱩᱴᱟᱹ ᱩᱴᱟᱹ ᱛᱮ ᱵᱚᱞᱚ ᱮᱱᱟ, ᱫᱟᱠᱟ ᱠᱚ ᱡᱚᱢ ᱠᱮᱜᱼᱟ᱾ ᱡᱚᱢ ᱠᱮᱜᱼᱟ᱾ ᱡᱮ ᱥᱟᱞᱜᱮ ᱵᱩᱰᱷᱤ ᱥᱟᱞᱟᱜ ᱫᱚ ᱩᱱᱤᱧ ᱟᱸᱡᱚᱢ ᱞᱮᱫ ᱫᱚ ᱛᱟᱯᱟᱢᱮᱱ ᱞᱮᱱᱟ ᱵᱤᱱ᱾ ᱪᱮᱫ ᱵᱟᱝᱟ? ᱦᱮᱸ? ᱛᱟᱯᱟᱢ ᱞᱮ ᱵᱟᱹᱧ ᱫᱟᱲᱮ ᱞᱮᱱᱟ᱾ ᱵᱟᱢ ᱫᱟᱲᱮ? ᱩᱵ ᱠᱚ ᱨᱟᱪᱟᱜ ᱠᱮᱫ ᱛᱤᱧᱟ, ᱱᱚᱣᱟ ᱠᱚᱨᱮᱧ ᱯᱩᱴᱩᱨ ᱪᱟᱵᱟᱭᱮᱱᱟ ᱱᱚᱜᱼᱚᱭ᱾ ᱟᱨᱦᱚᱸ ᱩᱱᱤ ᱦᱟᱲᱟᱢ ᱥᱟᱞᱟᱜ ᱤᱧ ᱛᱟᱯᱟᱢ ᱞᱮᱱᱟ᱾ ᱩᱱᱤ ᱫᱚ ᱚᱠᱚᱭ ᱵᱤᱱ ᱫᱟᱲᱮᱭᱟᱜᱼᱟ ᱢᱮᱱᱛᱮ? ᱦᱮᱸ᱾ ᱫᱟᱲᱮᱭᱟᱹᱧ ᱢᱮᱱᱛᱮ ᱛᱟᱣᱟᱜ ᱠᱮᱫᱮᱭᱟ᱾ ᱦᱟᱲᱟᱢ ᱫᱚᱢ ᱛᱟᱣᱟᱜ ᱠᱮᱫᱮᱭᱟ? ᱟᱫᱚ ᱵᱟᱝ᱾ ᱥᱟᱞᱜᱮ ᱵᱩᱰᱷᱤ ᱫᱚ ᱵᱟᱢ ᱫᱟᱲᱮᱭᱟᱫᱮᱭᱟ? ᱵᱟᱹᱧ ᱫᱟᱲᱮᱭᱟᱫᱮᱭᱟ᱾ ᱢᱮᱱᱫᱚ ᱚᱱᱟ, ᱟᱢ ᱫᱚ ᱦᱟᱲᱟᱢ ᱫᱚᱢ ᱫᱟᱲᱮᱭᱟᱠᱚ ᱜᱮᱭᱟ ᱵᱟᱥᱮ? ᱤᱧ ᱚᱠᱟ ᱞᱮᱠᱟ ᱱᱚᱜᱼᱚᱭ ᱱᱤᱛ ᱜᱮᱢ ᱛᱟᱣᱟᱜ ᱠᱤᱧᱟ ᱦᱩᱱᱟᱹᱝ ᱵᱷᱟᱹᱜᱤᱧ ᱥᱟᱦᱟᱭᱮᱱ ᱛᱮ, ᱵᱟᱠᱷᱟᱡ ᱠᱚᱸᱦᱰᱟ ᱞᱮᱠᱟᱧ ᱯᱚᱪᱚᱨ ᱠᱚᱜᱼᱟ ᱵᱟᱥᱮ? ᱟᱫᱚ? ᱟᱢ ᱤᱧ, ᱮᱴᱮᱫ ᱢᱟ ᱵᱟᱢ ᱫᱟᱲᱮᱭᱟᱜ ᱤᱧ ᱜᱮ ᱠᱷᱟᱹᱞᱤᱢ ᱫᱚᱥᱤᱧ ᱠᱟᱱᱟ᱾ ᱤᱧ ᱜᱮ ᱠᱷᱟᱹᱞᱤ ᱵᱟᱥᱮ? ᱡᱩᱫᱤ ᱵᱟᱹᱧ ᱮᱴᱮᱫᱟ ᱟᱵᱚᱣᱟᱜ ᱵᱟᱲᱜᱮ, ᱪᱮᱫ ᱪᱤᱠᱟᱹᱭᱮᱱᱟ? ᱵᱟᱝᱟ, ᱵᱟᱝᱟ, ᱪᱮᱫ ᱪᱤᱠᱟᱹᱭᱮᱱᱟ? ᱵᱟᱝᱟ, ᱵᱟᱝᱟ, ᱪᱮᱫ ᱪᱤᱠᱟᱹᱭᱮᱱᱟ? ᱦᱮᱸ? ᱵᱟᱝ, ᱪᱮᱫ ᱪᱤᱠᱟᱹᱭᱮᱱᱟ? ᱟᱨᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱪᱤᱠᱟᱹᱭᱮᱱᱟ? ᱚᱱᱟ ᱛᱮᱜᱮ ᱛᱚ ᱟᱵᱚᱣᱟᱜ ᱩᱡᱟᱹᱲ ᱵᱟᱲᱜᱮ ᱨᱮᱢᱟ ᱥᱚᱸᱰᱷᱟ